ᱫᱚᱢᱮ ᱥᱚᱠᱛᱚ ᱠᱚ ᱵᱟᱜᱟᱱ ᱟᱠᱟᱫ, ᱟᱹᱰᱤ ᱥᱚᱠᱛᱚ᱾ ᱱᱚᱰᱮ ᱠᱷᱟᱱ ᱧᱮᱞᱚᱜ ᱠᱟᱱᱟ ᱥᱮ, ᱟᱹᱰᱤ ᱥᱚᱠᱛᱚ᱾ ᱱᱚᱛᱮ ᱫᱚᱢᱮ ᱠᱚ ᱵᱟᱜᱟᱱᱟ ᱵᱷᱟᱭ, ᱜᱚᱴᱟ ᱜᱮᱞᱮ ᱧᱮᱞ ᱤᱫᱤᱭᱟ, ᱵᱟᱜᱟᱱ ᱟᱠᱟᱫ ᱠᱚ ᱥᱮ᱾ ᱟᱨ ᱱᱤᱛᱚᱜ ᱵᱟᱡᱟᱜ ᱠᱟᱱᱟ ᱵᱷᱟᱭ, ᱠᱤᱛᱱᱟᱹ, 12:30 ᱜᱟᱱ ᱵᱟᱡᱟᱜ ᱠᱟᱱᱟ ᱱᱤᱛᱚᱜ᱾ ᱠᱷᱟᱛᱨᱟ ᱤᱭᱟᱹ ᱜᱮᱭᱟ ᱱᱚᱰᱮ ᱦᱚᱸ᱾ ᱧᱮᱞᱟᱢ ᱛᱟᱠᱚ᱾ ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ ᱛᱮᱦᱮᱧᱟᱜ ᱵᱷᱤᱰᱤᱭᱳ ᱡᱚᱛᱚ ᱠᱚᱜᱮ ᱵᱟᱥ, ᱛᱮᱦᱮᱧᱟᱜ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ ᱵᱷᱟᱹᱭ ᱟᱨ ᱫᱟᱠᱟ ᱪᱚᱸᱫᱟ᱾ ᱱᱚᱛᱮ ᱫᱚ ᱧᱤᱫᱟᱹ ᱜᱮᱭᱟ ᱵᱷᱟᱹᱭ ᱯᱩᱨᱟᱹ ᱥᱮ᱾ ᱟᱨ ᱱᱚᱜᱼᱚᱭ ᱱᱚᱛᱮ ᱨᱮ ᱯᱮᱸᱭᱟᱡᱽ ᱠᱚᱧ ᱜᱮᱫ ᱟᱠᱟᱫᱼᱟ, ᱢᱟᱹᱨᱤᱪ ᱠᱚ, ᱱᱚᱜᱼᱚᱭ ᱱᱚᱣᱟ ᱠᱚᱧ ᱜᱮᱫ ᱴᱷᱤᱠ ᱟᱠᱟᱫᱼᱟ, ᱢᱟᱹᱨᱤᱪ ᱠᱚ ᱡᱚᱛᱚᱱᱟᱜ ᱥᱮ ᱥᱚᱵᱽᱡᱤ ᱠᱚ ᱜᱮᱫ ᱴᱷᱤᱠ ᱟᱠᱟᱫᱼᱟ᱾ ᱨᱚᱴᱤ ᱠᱚ ᱤᱥᱤᱱ ᱛᱚ ᱵᱮᱱᱟᱣ᱾ ᱱᱚᱛᱮ ᱯᱩᱨᱟᱹ ᱧᱤᱫᱟᱹ ᱜᱮᱭᱟ ᱵᱷᱟᱹᱭ, ᱱᱤᱛᱚᱜ 5ᱴᱟ ᱥᱟᱰᱮ ᱠᱟᱱᱟ ᱵᱷᱟᱹᱭ᱾ ᱧᱮᱞᱮᱫ ᱠᱟᱱ ᱛᱮ ᱯᱩᱨᱟᱹ ᱧᱤᱫᱟᱹ ᱜᱮᱭᱟ᱾ ᱱᱩᱠᱤᱱ ᱯᱩᱥᱤ ᱞᱮᱠᱟ ᱠᱤᱱ ᱩᱭᱩᱝ ᱵᱟᱲᱟ ᱟᱠᱟᱱ ᱜᱮ, ᱤᱧ ᱵᱟᱹᱠᱤᱱ ᱵᱮᱨᱮᱫ ᱟᱠᱟᱱᱟ᱾ ᱱᱚᱛᱮ ᱜᱮ ᱧᱮᱞᱚᱜ ᱠᱟᱱᱟ᱾ ᱦᱳᱭ, ᱞᱩᱸᱰᱟᱹ ᱥᱴᱟᱨᱴ ᱠᱮᱫᱟ ᱵᱷᱟᱹᱭ ᱥᱮᱛᱟᱜ ᱥᱮᱛᱟᱜ᱾ ᱤᱧ ᱞᱟᱹᱭᱮᱫᱼᱟ ᱵᱷᱟᱹᱭ, ᱟᱡ ᱯᱟᱴᱷᱟᱣ ᱠᱟᱱᱟ᱾ ᱛᱤᱱᱟᱹᱜ ᱵᱷᱳᱨ ᱜᱮᱭᱟ ᱵᱷᱟᱹᱭ, ᱵᱷᱳᱨ᱾ ᱩᱱᱟᱹᱜ ᱧᱤᱫᱟᱹ ᱜᱮᱭᱟ᱾ ᱵᱟᱭ ᱢᱟᱨᱥᱟᱞ ᱟᱠᱟᱱᱟ ᱵᱷᱟᱹᱭ, ᱯᱩᱨᱟᱹ ᱧᱤᱫᱟᱹ ᱜᱮᱭᱟ᱾ ᱤᱧ ᱯᱩᱨᱟᱹ ᱯᱳᱪᱷᱟ ᱜᱮᱭᱟ ᱱᱚᱛᱮ ᱥᱮ᱾ ᱵᱷᱟᱹᱭ, ᱛᱚ ᱟᱭᱩᱵ ᱯᱳᱪᱷᱟᱣ ᱠᱮᱫᱼᱟ᱾ ᱴᱤ, ᱴᱤ, ᱴᱤ᱾ ᱠᱩᱠᱩᱨ ᱠᱩ, ᱠᱩᱠᱩᱨ ᱠᱩ᱾ ᱯᱩᱨᱤ᱾ ᱦᱮᱸ? ᱪᱮᱫ ᱥᱚᱲᱚ ᱥᱚᱲᱚᱜ ᱠᱟᱱᱟ? ᱱᱤᱛᱚᱜ ᱮᱢ ᱫᱩᱞ ᱟᱠᱟᱜᱼᱟ? ᱤᱧ ᱫᱚ ᱵᱚᱛᱚᱨ ᱞᱮᱠᱷᱟᱱ ᱵᱟᱭ ᱮᱢᱟ ᱠᱚ ᱧᱮᱞ᱾ ᱛᱚ ᱵᱚᱲᱮ ᱮᱢᱟ ᱞᱮᱠᱟ ᱵᱟᱹᱭ᱾ Bye bye. School छुट्टी हो गया है। छुट्टी है। कब से? कल से? ᱢᱟᱲᱟᱝ ᱦᱟᱛᱟᱲᱚᱜ ᱠᱟᱱᱟ ᱟᱨ ᱟᱹᱞᱤᱧ ᱫᱚ ᱯᱚᱨᱮ ᱛᱮᱞᱤᱧ ᱪᱟᱞᱟᱜ ᱠᱟᱱᱟ᱾ ᱱᱩᱠᱩ ᱫᱚ ᱵᱟᱹᱭ ᱵᱟᱹᱭ ᱱᱟᱜ ᱠᱚ ᱛᱟᱲᱟᱢ ᱵᱚᱱᱟ ᱞᱟᱹᱜᱤᱫ᱾ ᱚᱸᱰᱮ ᱡᱚᱱᱚᱜ ᱠᱚ ᱠᱷᱟᱹᱲ ᱛᱚᱨᱟ ᱠᱟᱜ ᱛᱤᱧ ᱚᱲᱟᱜ ᱥᱮᱫ᱾ ᱟᱨ ᱱᱚᱜᱼᱚᱭ ᱱᱤᱛᱚᱜ ᱫᱚ ᱟᱹᱞᱤᱧ ᱦᱚᱸᱞᱤᱧ ᱨᱮᱰᱤᱜ ᱠᱟᱱᱟ, ᱦᱮᱸ ᱥᱮ, ᱢᱟᱹᱭ ᱨᱮᱰᱤ ᱟᱠᱟᱱᱟ, ᱛᱚ ᱤᱧ ᱦᱚᱸᱧ ᱨᱮᱰᱤ ᱡᱟᱣᱨᱟᱜ ᱠᱟᱱᱟ, ᱦᱮᱸ ᱥᱮ, ᱟᱨ ᱩᱥᱠᱮ ᱵᱟᱫ ᱚᱰᱚᱠ ᱦᱩᱭᱩᱜᱼᱟ᱾ ᱟᱨ ᱠᱤᱪᱷᱩ ᱜᱷᱟᱹᱲᱤᱡ ᱛᱟᱲᱟᱢ ᱦᱩᱭᱩᱜᱼᱟ, ᱵᱷᱟᱭ, 15-20 ᱢᱤᱱᱤᱴ ᱜᱟᱱ ᱱᱚᱸᱰᱮ ᱠᱷᱚᱱ, ᱦᱮᱸ ᱥᱮ, ᱟᱨ ᱥᱟᱢᱟᱱ ᱠᱚ ᱟᱹᱰᱤ ᱜᱟᱱ ᱢᱮᱱᱟᱜ ᱜᱮᱭᱟ, ᱥᱟᱵ ᱠᱟᱛᱮ ᱚᱱᱟ ᱠᱚ ᱤᱫᱤ ᱦᱩᱭᱩᱜᱼᱟ, ᱦᱮᱸ ᱥᱮ᱾ ᱛᱤᱱᱟᱹᱜ ᱛᱟᱹᱞᱤᱧ ᱥᱟᱢᱟᱱ ᱧᱮᱞᱮᱫᱼᱟ ᱯᱮ ᱥᱮ ᱱᱚᱜᱼᱚᱭ᱾ ᱟᱨ ᱥᱟᱺᱜᱤᱧ ᱫᱤᱥᱚᱢ ᱱᱤᱛᱚᱜ ᱨᱟᱵᱟᱝ ᱫᱤᱱ ᱫᱚ ᱟᱹᱰᱤ ᱜᱟᱱ ᱥᱟᱢᱟᱱ ᱠᱚ ᱤᱫᱤ ᱦᱩᱭᱩᱜᱼᱟ, ᱵᱷᱟᱭ, ᱥᱮ ᱱᱚᱝᱠᱟ ᱦᱚᱨ ᱨᱮ ᱢᱮᱱᱟᱜ ᱞᱮ ᱱᱚᱜᱼᱚᱭ ᱛᱟᱹᱨᱤ, ᱦᱮᱸ ᱥᱮ, ᱧᱮᱞ ᱫᱟᱲᱮᱭᱟᱜ ᱠᱟᱱᱟ ᱪᱮᱛᱟᱱ ᱞᱟᱛᱟᱨ ᱤᱧ ᱥᱟᱵ ᱨᱟᱠᱟᱵ ᱯᱩᱱᱭᱟᱹ ᱡᱷᱚᱞᱟ ᱛᱟᱹᱞᱤᱧ, ᱦᱮᱸ ᱥᱮ, ᱛᱚ᱾ ᱟᱨ ᱱᱚᱜᱼᱚᱭ ᱛᱟᱹᱨᱤ ᱥᱮᱴᱮᱨ ᱮᱱᱟ, ᱦᱮᱸ ᱥᱮ, ᱟᱭᱳ ᱛᱟᱠᱚ ᱴᱷᱮᱱ ᱫᱚ, ᱟᱭᱳ ᱛᱟᱠᱚ ᱫᱚᱠᱚ ᱢᱟᱲᱟᱝ ᱨᱮᱠᱚ ᱥᱮᱴᱮᱨ ᱟᱠᱟᱱᱟ ᱥᱮ, ᱟᱨ ᱩᱱᱠᱩ ᱟᱫᱷᱟ ᱜᱷᱚᱱᱴᱟ ᱦᱮᱡ ᱢᱟᱲᱟᱝ ᱨᱮ ᱩᱱᱠᱩ ᱵᱟᱹᱭ ᱵᱟᱹᱭ ᱠᱚ ᱛᱟᱲᱟᱢᱟ ᱚᱱᱟ, ᱦᱮᱸ ᱥᱮ᱾ ᱟᱨ ᱵᱟᱥ ᱥᱴᱚᱯ ᱨᱮ ᱢᱮᱱᱟᱜ ᱞᱮᱭᱟ ᱵᱷᱟᱭ, ᱱᱤᱛᱚᱜ ᱛᱟᱺᱜᱤ ᱟᱠᱟᱫ ᱞᱮ ᱥᱮ᱾ ᱛᱤᱨᱮ ᱠᱚ ᱦᱤᱡᱩᱜᱼᱟ, ᱦᱮᱸ ᱥᱮ, ᱢᱟᱹᱭ ᱛᱟᱠᱚ, ᱛᱚ ᱢᱤᱫ ᱫᱷᱟᱣ ᱛᱮᱜᱮ ᱱᱟᱦᱟᱜ ᱞᱮ ᱪᱟᱞᱟᱜᱼᱟ, ᱦᱮᱸ ᱥᱮ᱾ ᱟᱠᱚ ᱜᱮᱞᱮ ᱛᱟᱺᱜᱤ ᱟᱠᱚᱣᱟ, ᱟᱨ ᱟᱠᱚ ᱠᱟᱹᱴᱤᱡ ᱞᱮᱴ ᱛᱮᱠᱚ ᱦᱤᱡᱩᱜᱼᱟ, ᱦᱮᱸ ᱥᱮ᱾ ᱟᱫᱚ ᱟᱞᱮ ᱫᱚ ᱚᱱᱠᱟ ᱛᱮᱞᱮ ᱥᱮᱴᱮᱨ ᱟᱠᱟᱱᱟ, ᱦᱮᱸ ᱥᱮ, ᱵᱟᱹᱵᱩ ᱧᱮᱞ ᱟᱠᱟᱱ᱾ ᱪᱮ ᱵᱟᱹᱵᱩ, ᱪᱮᱫ ᱞᱮᱠᱟᱢ ᱵᱩᱡᱷᱟᱹᱣᱮᱫ? ᱨᱟᱵᱟᱝ ᱠᱟᱱᱟ ᱥᱮ ᱵᱟᱝ? ᱨᱟᱵᱟᱝ ᱠᱟᱱ ᱜᱮᱭᱟ ᱵᱷᱟᱹᱭ᱾ ᱟᱨ ᱥᱮᱛᱟᱜ ᱥᱮᱛᱟᱜ ᱫᱚ ᱨᱟᱵᱟᱝ ᱠᱟᱱᱟ᱾ ᱱᱟᱥᱛᱟ ᱠᱚ ᱵᱟᱞᱮ ᱱᱟᱥᱛᱟ ᱟᱠᱟᱱᱟ᱾ ᱵᱟᱹᱵᱩ ᱛᱟᱹᱠᱤᱱ ᱠᱤᱱ ᱱᱟᱥᱛᱟ ᱟᱠᱟᱫᱼᱟ, ᱟᱞᱮ ᱠᱚᱫᱚ ᱵᱟᱝ᱾ ᱟᱭᱳ ᱦᱚᱸ ᱯᱟᱞᱮ ᱱᱟᱥᱛᱟ ᱟᱠᱟᱱ ᱜᱮᱭᱟ ᱦᱟᱞᱠᱟ ᱯᱷᱩᱞᱠᱟ᱾ ᱟᱹᱞᱤᱧ ᱫᱚ ᱵᱟᱹᱞᱤᱧ, ᱤᱧ ᱥᱮᱛᱟᱜ ᱨᱮ ᱱᱟᱥᱛᱟ ᱫᱚ ᱵᱟᱭ ᱡᱚᱢ ᱥᱟᱱᱟᱧᱟ᱾ ᱟᱨ ᱱᱩᱠᱤᱱ ᱛᱤᱱᱟᱹᱜ ᱠᱤᱱ ᱵᱚᱫᱢᱟᱥ ᱠᱟᱱᱟ, ᱧᱮᱞ ᱠᱤᱱ ᱯᱮ ᱱᱚᱰᱮ᱾ ᱜᱤᱫᱽᱨᱟᱹ ᱫᱚ ᱛᱷᱤᱨ ᱜᱮ ᱵᱟᱝ ᱥᱟᱱᱟ ᱠᱚᱣᱟ ᱵᱷᱟᱹᱭ, ᱥᱟᱹᱨᱤ ᱠᱟᱛᱷᱟ ᱜᱮ ᱥᱮ, ᱡᱟᱦᱟᱸ ᱛᱮᱜᱮᱢ ᱪᱟᱞᱟᱜᱼᱟ, ᱡᱟᱦᱟᱸ ᱨᱮᱜᱮ᱾ ᱟᱹᱠᱤᱱᱟᱜ ᱢᱩᱢᱮᱱᱴ ᱨᱮᱜᱮ ᱢᱮᱱᱟᱜ ᱠᱤᱱᱟ ᱱᱩᱠᱤᱱ, ᱧᱮᱞᱮᱫ ᱠᱤᱱᱟ ᱯᱮ᱾ ᱟᱨ ᱱᱚᱸᱰᱮ ᱠᱷᱚᱡᱟᱜ ᱱᱟᱦᱟᱜ ᱞᱟᱹᱭ ᱠᱚ ᱛᱤᱨᱤᱝ ᱠᱚ ᱱᱤᱛᱚᱜ ᱱᱟᱦᱟᱜ ᱞᱮ ᱯᱟᱨᱚᱢ ᱠᱮᱜᱼᱟ᱾ ᱦᱩᱭᱱᱟ ᱟᱹᱰᱤ ᱜᱷᱟᱹᱲᱤᱡ ᱜᱮ ᱥᱮ ᱜᱷᱚᱱᱴᱟ ᱜᱟᱱ ᱦᱩᱭᱱᱟ ᱛᱤᱨᱤᱝ ᱠᱚ ᱯᱟᱨᱚᱢ ᱠᱟᱛᱮ ᱥᱮ᱾ ᱟᱨ ᱞᱟᱜᱟᱜᱼᱟ ᱯᱟᱞᱮᱱ ᱛᱤᱱᱟᱹᱜ 3.5-4 ᱜᱷᱚᱱᱴᱟ ᱜᱟᱱ ᱞᱟᱜᱟᱜᱼᱟ ᱥᱮ ᱜᱟᱹᱰᱤ ᱛᱮᱫᱚ, ᱦᱮᱸ ᱥᱮ᱾ ᱛᱚ ᱥᱟᱺᱜᱤᱧ ᱜᱮᱭᱟ ᱵᱷᱟᱹᱭ, ᱫᱩᱲᱩᱵ ᱫᱩᱲᱩᱵ ᱛᱮ ᱟᱹᱰᱤ ᱢᱩᱥᱠᱤᱞ ᱜᱮᱢ ᱵᱩᱡᱷᱟᱹᱣᱟ ᱥᱮ᱾ ᱟᱨ ᱪᱮᱫ ᱫᱟᱨᱮ ᱫᱷᱤᱨᱤ ᱠᱚ ᱧᱮᱞᱚᱜ ᱠᱟᱱᱟ, ᱪᱮᱫ ᱦᱚᱸ ᱵᱟᱝ ᱥᱮ᱾ ᱟᱨ ᱱᱚᱜᱼᱚᱭ ᱱᱤᱛᱚᱜ ᱫᱚ ᱰᱩᱸᱰᱩ ᱜᱟᱰᱟ ᱞᱮ ᱯᱟᱨᱚᱢᱮᱜᱼᱟ ᱵᱷᱟᱹᱭ᱾ ᱱᱚᱜᱼᱚᱭ ᱥᱮ ᱟᱹᱰᱤ ᱡᱤᱞᱤᱧ ᱜᱟᱰᱟ ᱠᱟᱱᱟ ᱵᱷᱟᱹᱭ, ᱛᱚ ᱫᱟᱜ ᱫᱚ ᱵᱟᱹᱱᱩᱜᱼᱟ, ᱚᱱᱟ ᱫᱚ ᱥᱩᱠᱷᱟ ᱥᱩᱠᱷᱟ ᱜᱮ ᱧᱮᱞᱚᱜ ᱠᱟᱱᱟ᱾ ᱛᱚ ᱟᱹᱰᱤ ᱪᱮᱦᱨᱟ ᱧᱮᱞ ᱡᱚᱝ ᱫᱚ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱰᱮ ᱠᱷᱚᱱ ᱟᱨᱦᱚᱸ ᱥᱟᱺᱜᱤᱧ ᱜᱮᱭᱟ ᱵᱷᱟᱹᱭ᱾ ᱮᱱᱠᱷᱟᱱ ᱱᱚᱜᱼᱚᱭ ᱱᱤᱛᱚᱜ ᱞᱮ ᱟᱨ ᱢᱮᱯ ᱠᱚᱭᱚᱜ ᱠᱚᱭᱚᱜ ᱛᱮᱞᱮ ᱪᱟᱞᱟᱜ ᱠᱟᱱᱟ ᱵᱷᱟᱹᱭ ᱥᱮ, ᱪᱤᱠᱟᱹᱛᱮ ᱵᱟᱝ ᱧᱮᱞ ᱦᱚᱲ ᱥᱮ, ᱛᱚ ᱢᱮᱯ ᱨᱮ ᱠᱚᱭᱚᱜ ᱠᱚᱭᱚᱜ ᱛᱮ, ᱟᱨ ᱢᱮᱯ ᱦᱚᱸ ᱰᱟᱭᱨᱮᱠᱴ ᱵᱟᱭ ᱫᱮᱠᱷᱟᱜᱼᱟ, ᱦᱟᱱᱛᱮ ᱱᱟᱛᱮ ᱜᱮᱭᱟ ᱥᱮ᱾ ᱛᱚ ᱥᱮᱴᱮᱨ ᱦᱩᱭᱩᱜ ᱠᱟᱱ ᱞᱮᱠᱟ ᱞᱮ ᱯᱟᱞᱮᱱ ᱫᱮᱠᱷᱟᱣᱮᱫᱼᱟᱭ ᱦᱟᱸᱜ ᱚᱱᱠᱟ, ᱦᱮᱸ ᱥᱮ᱾ ᱟᱨ ᱠᱤᱪᱷᱩ ᱠᱩᱞᱤ ᱠᱩᱞᱤ ᱛᱮᱞᱮ ᱪᱟᱞᱟᱜ ᱠᱟᱱᱟ, ᱛᱚ ᱢᱮᱯ ᱤᱭᱟᱹ ᱛᱮ ᱦᱚᱨ ᱠᱚᱨᱮ ᱠᱩᱞᱤ ᱠᱩᱞᱤ ᱦᱮᱡ ᱠᱚᱣᱟᱞᱮ ᱥᱮ, ᱪᱤᱠᱟᱹᱛᱮ ᱵᱟᱝ ᱴᱷᱤᱠᱟᱹ ᱦᱚᱲ ᱫᱚ ᱚᱱᱠᱟ ᱜᱮ ᱪᱟᱞᱟᱜ ᱦᱩᱭᱩᱜᱼᱟ᱾ ᱛᱤᱥ ᱦᱚᱸ ᱵᱟᱢ ᱦᱮᱡ ᱟᱠᱟᱱᱟ ᱥᱮ ᱟᱱᱡᱟᱱ ᱤᱭᱟᱹ ᱨᱮᱫᱚ, ᱢᱤᱫ ᱫᱷᱟᱣ ᱜᱟᱱ ᱦᱮᱡ ᱠᱚᱜ ᱴᱷᱤᱠᱮᱢ ᱛᱟᱦᱮᱸ ᱵᱩᱡᱷᱟᱹᱣ ᱥᱮ᱾ ᱟᱨ ᱱᱚᱜᱼᱚᱭ ᱯᱟᱞᱮᱱ ᱨᱚᱦᱚᱭ ᱟᱹᱛᱩ ᱞᱮ ᱥᱮᱴᱮᱨ ᱡᱟᱦᱟᱱᱚᱜ ᱠᱟᱱᱟ ᱯᱟᱞᱮᱱ, ᱟᱠᱚ ᱟᱹᱛᱩ ᱨᱮ ᱢᱮᱯ ᱨᱮ ᱚᱱᱠᱟ ᱫᱮᱠᱷᱟᱣᱮᱫᱼᱟ᱾ ᱱᱚᱜᱼᱚᱭ ᱛᱚᱨᱮ ᱧᱮᱞ ᱯᱮ, ᱟᱹᱛᱩ ᱞᱮ ᱵᱚᱞᱚᱭᱮᱱᱟ, ᱦᱮᱸ ᱥᱮ᱾ क्या हुआ क्या? हल्ला नहीं करते हैं। ᱠᱩᱞᱦᱤ ᱥᱮᱫ ᱦᱚᱸ ᱚᱰᱚᱠ ᱧᱚᱜᱚᱜᱼᱟ ᱪᱮ ᱚᱱᱚᱜᱚᱜ ᱠᱟᱱᱟ᱾ ᱟᱵᱚ ᱧᱮᱞ ᱠᱟᱛᱮ ᱵᱚᱨᱚᱝ ᱵᱚᱞᱚ ᱨᱩᱣᱟᱹᱲ ᱠᱟᱜ ᱢᱮ᱾ ᱱᱤᱛᱚᱜ ᱫᱚ ᱩᱢᱩᱜ ᱠᱚ ᱪᱟᱞᱟᱜ ᱠᱟᱱᱟ, ᱛᱚ ᱟᱞᱮ ᱦᱚᱸ ᱛᱟᱭᱱᱚᱢ ᱨᱮ ᱢᱮᱱᱟᱜ ᱞᱮᱭᱟ ᱵᱷᱟᱭ᱾ ᱟᱨ ᱵᱷᱟᱲᱟ ᱚᱱᱟ ᱨᱮᱱᱟᱜ ᱞᱮ ᱦᱮᱡ ᱟᱠᱟᱱᱟ ᱥᱮ, ᱦᱚᱨᱚᱜᱚᱰᱟ ᱫᱚ ᱵᱟᱝ ᱛᱚ, ᱦᱮᱨᱚᱜᱚᱰᱟ ᱠᱚ ᱞᱟᱹᱭᱟ ᱵᱷᱟᱭ ᱥᱮ, ᱠᱟᱹᱴᱤᱡ ᱟᱹᱰᱤ ᱴᱟᱭᱤᱯ ᱧᱩᱛᱩᱢ ᱟᱸᱡᱚᱢᱚᱜᱼᱟ ᱵᱷᱟᱭ ᱥᱮ, ᱛᱚ ᱦᱮᱨᱚᱜᱚᱰᱟ ᱦᱮᱸ ᱥᱮ᱾ ᱛᱚ ᱱᱩᱭ ᱫᱚ ᱥᱟᱹᱡᱽᱞᱤ ᱢᱟᱹᱭ ᱛᱟᱠᱚ ᱟᱹᱛᱩ ᱱᱟᱦᱟᱜ ᱞᱮ ᱦᱮᱡ ᱟᱠᱟᱱᱟ ᱥᱮ, ᱱᱚᱛᱮ ᱡᱟᱶᱟᱭ ᱟᱠᱟᱱᱟᱭ ᱛᱚ᱾ ᱟᱨ ᱱᱤᱛᱚᱜ ᱩᱢᱩᱜ ᱞᱮ ᱪᱟᱞᱟᱜ ᱠᱟᱱ, ᱱᱚᱛᱮ ᱫᱚ ᱢᱟᱲᱟᱝ ᱠᱚ ᱪᱮᱫ ᱞᱮ ᱠᱚ, ᱢᱟᱲᱟᱝ ᱫᱚᱠᱚ ᱵᱷᱟᱸᱰᱟᱱᱚᱜ, ᱩᱥᱠᱮ ᱵᱟᱫ ᱠᱚ ᱡᱷᱟᱹᱨᱚᱜᱼᱟ᱾ ᱟᱨ ᱟᱞᱮ ᱥᱮᱫ ᱫᱚ ᱢᱟᱲᱟᱝ ᱞᱮ ᱡᱷᱟᱹᱞ ᱦᱚᱨᱚᱜ, ᱩᱥᱠᱮ ᱞᱮ ᱵᱟᱫ ᱞᱮ ᱵᱷᱟᱸᱰᱟᱱᱚᱜᱼᱟ᱾ ᱛᱚ ᱚᱱᱠᱟ ᱜᱮ ᱟᱞᱟᱜᱽ ᱟᱞᱟᱜᱽ ᱜᱮᱭᱟ ᱥᱮ ᱪᱮᱫ ᱱᱤᱭᱚᱢ ᱠᱚ ᱦᱮᱸ ᱥᱮ᱾ ᱛᱚ ᱱᱚᱜᱼᱚᱭ ᱱᱤᱛᱚᱜ ᱩᱢᱩᱜ ᱞᱮ ᱚᱰᱚᱠ ᱟᱠᱟᱱᱟ ᱟᱨ ᱱᱚᱛᱮ ᱪᱮᱫ ᱞᱮᱠᱟ ᱠᱚ ᱤᱭᱟᱹᱭᱟ ᱥᱮ ᱧᱮᱞ ᱡᱚᱝ ᱜᱮ ᱥᱮ᱾ ᱟᱨ ᱟᱞᱮ ᱫᱤᱥᱚᱢ ᱧᱮᱞ ᱜᱮ ᱱᱟᱦᱟᱜ ᱞᱮ ᱦᱮᱡ ᱟᱠᱟᱱᱟ᱾ ᱟᱨ ᱟᱭᱳ ᱮᱠᱞᱟ ᱫᱚ ᱪᱤᱠᱟᱹ ᱱᱟᱦᱟᱜ ᱞᱮ ᱵᱷᱮᱡᱟ ᱜᱚᱫ ᱠᱟᱭᱟ, ᱚᱱᱟ ᱟᱞᱮ ᱡᱚᱛᱚ ᱦᱚᱲ ᱜᱮᱞᱮ ᱦᱮᱡ ᱟᱠᱟᱱᱟ ᱥᱮ᱾ ᱟᱞᱮ ᱚᱲᱟᱜ ᱦᱚᱲ ᱜᱮ ᱦᱟᱸᱜ᱾ ᱛᱚ ᱱᱚᱛᱮ ᱫᱚ ᱱᱚᱜᱼᱚᱭ ᱥᱟᱥᱟᱝ ᱫᱟᱜ ᱠᱚ ᱫᱩᱞᱮᱜᱼᱟ᱾ ᱟᱨ ᱟᱞᱮ ᱥᱮᱫ ᱫᱚ ᱱᱚᱝᱠᱟ ᱫᱚ ᱵᱟᱞᱮ ᱫᱩᱞᱟ ᱵᱷᱟᱹᱭ, ᱢᱤᱢᱤᱫ ᱦᱚᱲ ᱠᱟᱛᱮᱫ ᱠᱚ ᱫᱩᱞᱟ ᱟᱞᱮ ᱥᱮᱫ ᱫᱚ᱾ ᱟᱨ ᱱᱚᱛᱮ ᱫᱚ ᱱᱚᱜᱼᱚᱭ ᱢᱤᱫ ᱫᱷᱟᱣ ᱛᱮ ᱡᱟᱦᱟᱸ ᱟᱠᱚ ᱯᱷᱮᱢᱮᱞᱤ ᱠᱟᱱᱟ ᱱᱟᱦᱟᱜ ᱠᱚ, ᱚᱱᱠᱟ ᱢᱤᱫ ᱫᱷᱟᱣ ᱛᱮᱠᱚ ᱤᱭᱟᱹᱜ ᱠᱟᱱᱟ ᱦᱮᱸ ᱥᱮ᱾ ᱞᱩᱜᱽᱲᱤ ᱟᱹᱜᱩᱣᱟᱫᱤᱧᱟ᱾ ᱠᱷᱟᱛᱨᱟ ᱤᱭᱟᱹ ᱜᱮᱭᱟ ᱱᱚᱰᱮ ᱦᱚᱸ᱾ ᱦᱟᱱᱮ ᱦᱟᱸᱰᱮ ᱵᱩᱡᱩᱨ ᱟᱠᱟᱫᱼᱟᱭ᱾ ᱛᱩᱫᱩᱜ ᱠᱟᱱᱟ ᱛᱟᱢ ᱵᱟᱝ? ᱵᱟᱹᱪᱩᱜ᱾ ᱛᱚᱯᱟ ᱠᱟᱜᱼᱟ ᱵᱚᱱ᱾ ᱵᱟᱭ ᱧᱟᱢ ᱫᱟᱲᱮᱭᱟᱜᱼᱟ᱾ ᱱᱩᱠᱩ ᱦᱩᱱᱟᱹᱝ ᱡᱟᱦᱟᱸᱭ ᱜᱮ᱾ ᱵᱟᱝ, ᱟᱠᱷᱟᱱ ᱫᱚᱠᱚ ᱦᱩᱭᱩᱜᱼᱟ᱾ ᱱᱩᱠᱩ ᱠᱚ ᱛᱤᱸᱜᱩ ᱟᱠᱟᱱᱟ, ᱱᱩᱠᱩ ᱠᱚ ᱡᱚᱦᱟᱨᱟ᱾ ᱦᱳᱭ ᱛᱚ᱾ ᱱᱚᱜᱼᱚ ᱱᱩᱠᱩ ᱯᱟᱹᱪᱷᱞᱟᱹ ᱨᱮᱜᱮ ᱠᱚ ᱛᱤᱸᱜᱩ, ᱩᱱᱠᱩ ᱦᱩᱱᱟᱹᱝ ᱠᱚ ᱡᱚᱦᱟᱨᱟ᱾ ᱦᱟᱱᱛᱮ ᱫᱚ ᱵᱟᱹᱞᱤᱧ ᱡᱚᱦᱟᱨᱟ᱾ ᱱᱚᱛᱮ ᱫᱚ ᱢᱟᱱᱟᱣ ᱵᱟᱛᱟᱣ ᱜᱮ ᱵᱟᱝ ᱜᱮ, ᱟᱞᱮ ᱦᱟᱱᱛᱮ ᱫᱚ ᱱᱚᱝᱠᱟ ᱠᱚ ᱜᱚᱲᱟ ᱥᱮ᱾ ᱟᱨ ᱱᱚᱜᱼᱚᱭ ᱱᱤᱛᱚᱜ ᱫᱚ ᱱᱚᱰᱮ ᱫᱚ ᱵᱟᱢᱲᱮ ᱵᱩᱥᱴᱩᱢ ᱠᱚᱠᱚ ᱠᱷᱟᱣᱟ ᱫᱟᱣᱟᱭᱮᱫ ᱠᱚᱣᱟ ᱥᱮ, ᱛᱚ ᱚᱱᱟ ᱠᱚᱜᱮ ᱱᱟᱜ ᱞᱮ ᱧᱮᱞ ᱤᱭᱟᱹᱭᱮᱫᱼᱟ ᱱᱚᱛᱮ ᱪᱮᱫ ᱞᱮᱠᱟ ᱦᱩᱭᱩᱜᱼᱟ ᱥᱮ᱾ ᱦᱮᱡ ᱟᱠᱟᱱ ᱠᱷᱟᱱ ᱧᱮᱞ ᱦᱚᱸ ᱫᱚᱨᱠᱟᱨ ᱜᱮᱭᱟ ᱦᱳᱭ᱾ ᱟᱨ ᱛᱷᱚᱲᱟ ᱥᱮ ᱤᱧ ᱵᱷᱤᱰᱤᱭᱳ ᱨᱮᱧ ᱠᱮᱯᱪᱟᱨᱮᱫᱼᱟ ᱦᱳᱭ ᱥᱮ᱾ ᱱᱚᱛᱮ ᱫᱚ ᱟᱞᱜᱟ ᱜᱮᱭᱟ ᱦᱳᱭ, ᱡᱚᱛᱚᱱᱟᱜ ᱜᱮ ᱟᱞᱟᱜᱽ ᱟᱞᱟᱜᱽ ᱜᱮᱭᱟ ᱦᱮᱸ ᱥᱮ᱾ ᱟᱭᱩ, ᱩᱱᱤ ᱪᱟᱵᱟ ᱠᱮᱜᱼᱟᱭ᱾ ᱟᱨ ᱱᱤᱛᱚᱜ ᱫᱚ ᱟᱞᱮ ᱱᱚᱛᱮ ᱞᱮ ᱦᱮᱡ ᱟᱠᱟᱱᱟ ᱵᱷᱟᱹᱭ, ᱵᱟᱹᱫᱽ ᱥᱮᱫ ᱵᱩᱨᱩ ᱧᱮᱞ ᱠᱚᱞᱮ ᱦᱮᱡ ᱟᱠᱟᱱᱟ᱾ ᱡᱚᱛᱚ ᱞᱮ ᱦᱮᱡ ᱟᱠᱟᱱᱟ, ᱡᱚᱛᱚ ᱠᱚ᱾ ᱟᱨ ᱯᱩᱨᱟᱹ ᱫᱟᱜ ᱢᱮᱱᱟᱜᱼᱟ ᱱᱚᱛᱮ, ᱦᱟᱱᱛᱮ ᱦᱚᱸ ᱱᱚᱛᱮ ᱦᱚᱸ ᱫᱟᱜ ᱟᱹᱰᱤ ᱥᱚᱠᱛᱚ ᱤᱭᱟᱹ ᱜᱮᱭᱟ᱾ ᱟᱹᱰᱤ ᱪᱮᱦᱨᱟ ᱵᱩᱡᱷᱟᱹᱜ ᱠᱟᱱᱟ, ᱥᱤᱛᱩᱝ ᱵᱟᱡᱟᱜ ᱠᱟᱱᱟ ᱥᱮ, ᱟᱹᱰᱤ ᱪᱮᱦᱨᱟ ᱵᱩᱡᱷᱟᱹᱜ ᱠᱟᱱᱟ ᱛᱟᱨᱟ᱾ देख तो भगवान खाएगा। ᱟᱨ ᱦᱮᱡ ᱟᱠᱟᱱᱟᱞᱮ ᱦᱚᱨᱚ ᱜᱚᱰᱟ, ᱦᱮᱸᱥᱮ, ᱦᱚᱨᱚ ᱜᱚᱰᱟ, ᱦᱚᱨᱚ ᱜᱚᱰᱟ ᱜᱮᱠᱚ ᱞᱟᱹᱭᱟ, ᱦᱮᱸᱥᱮ᱾ ᱛᱚ ᱱᱤᱛᱚᱜ ᱫᱚᱞᱮ ᱨᱩᱣᱟᱹᱲ ᱠᱟᱱᱟ, ᱫᱮᱞᱟ ᱪᱚᱞᱚ ᱵᱟᱪᱪᱟ ᱯᱟᱨᱴᱤ ᱥᱚᱵ᱾ ᱦᱮᱸ᱾ ᱪᱚᱞᱚ, ᱱᱤᱛᱚᱜ ᱫᱚᱞᱮ ᱨᱩᱣᱟᱹᱲ ᱠᱟᱱᱟ᱾ ᱟᱹᱰᱤ ᱜᱟᱱ ᱡᱤᱱᱤᱥ ᱠᱚᱞᱮ ᱧᱟᱢ ᱠᱮᱜᱼᱟ, ᱞᱟᱹᱭ ᱧᱮᱞ ᱠᱮᱜᱼᱟ ᱞᱮ ᱥᱮ, ᱛᱚ ᱡᱚᱛᱚ ᱡᱤᱱᱤᱥ ᱠᱚ ᱡᱟᱦᱟᱸ ᱠᱚ ᱱᱮ ᱟᱞᱮ ᱫᱤᱥᱚᱢ ᱛᱟᱞᱮ᱾ ᱡᱟᱦᱟᱸᱭ ᱠᱚᱠᱚ ᱛᱷᱟᱯᱚᱱ ᱟᱠᱟᱱᱟ, ᱚᱱᱟ ᱠᱚᱞᱮ ᱧᱮᱞ ᱠᱮᱜᱼᱟ ᱥᱮ, ᱛᱚ ᱚᱱᱟ ᱠᱚᱫᱚ ᱵᱷᱤᱰᱤᱭᱳ ᱫᱚ ᱵᱟᱞᱮ ᱟᱹᱜᱩ ᱞᱟᱜᱼᱟ ᱥᱮ, ᱟᱹᱜᱩ ᱵᱟᱭ ᱜᱟᱱᱚᱜᱼᱟ ᱠᱚ ᱞᱟᱹᱭᱟ ᱥᱮ, ᱚᱱᱠᱟ ᱵᱚᱸᱜᱟ ᱟᱥᱛᱷᱟᱱ ᱠᱚᱫᱚ ᱟᱹᱜᱩ ᱵᱟᱭ, ᱵᱷᱤᱰᱤᱭᱳ ᱠᱚᱨᱮ ᱫᱚ ᱵᱟᱝ ᱟᱹᱜᱩ ᱫᱚᱨᱠᱟᱨ, ᱦᱮᱸ ᱥᱮ᱾ ᱛᱚ ᱟᱹᱰᱤ ᱜᱟᱱ ᱡᱤᱱᱤᱥ ᱠᱚᱞᱮ ᱧᱮᱞ ᱠᱮᱜᱼᱟ᱾ ᱱᱚᱛᱮ ᱟᱹᱰᱤ ᱪᱮᱦᱨᱟ ᱵᱩᱨᱩ ᱧᱮᱞᱚᱜ ᱠᱟᱱᱟ᱾ ᱟᱨ ᱱᱚᱛᱮ ᱨᱮ ᱵᱩᱨᱩ ᱨᱮᱱᱟᱜ ᱫᱟᱬᱟᱱ ᱠᱟᱱᱟ ᱱᱚᱝᱠᱟ ᱛᱮᱫᱚ᱾ ᱟᱨ ᱟᱬᱜᱚᱱ ᱠᱟᱱᱟ ᱠᱚ ᱱᱩᱠᱩ ᱛᱮ᱾ ᱟᱨ ᱫᱟᱜ ᱨᱮᱱᱟᱜ ᱯᱩᱨᱟᱹ ᱤᱱᱡᱚᱭᱮᱫᱼᱟ ᱛᱟᱞᱮ ᱱᱚᱛᱮ ᱨᱮ ᱧᱮᱞᱚᱜ ᱠᱟᱱᱟ᱾ ᱟᱨ ᱵᱩᱨᱩ ᱨᱮᱱᱟᱜ ᱫᱟᱜ ᱚᱱᱠᱟ ᱱᱚᱝᱠᱟ ᱛᱮᱫᱚ ᱯᱩᱨᱟᱹ ᱚᱱᱠᱟ ᱛᱮᱫᱚ᱾ हाँ, मछली मिलेगा। ये देखो, एक ठो मछली वहाँ पे फोटो खिंचा रहा है। ᱵᱩᱨᱩ ᱨᱮᱱᱟᱜ ᱫᱟᱜ ᱞᱤᱸᱜᱤ ᱟᱬᱜᱚᱱ ᱠᱟᱱᱟ ᱵᱷᱟᱹᱭ ᱱᱚᱜᱼᱚᱭ ᱛᱟᱹᱨᱤᱡ᱾ ᱱᱚᱜᱼᱚᱭ ᱯᱩᱨᱟᱹ ᱥᱟᱯᱷᱟ ᱜᱮᱭᱟ, ᱨᱤᱞᱟᱹᱢᱟᱞᱟ ᱫᱟᱜ᱾ ᱱᱚᱰᱮ ᱴᱚᱢᱵᱟ ᱟᱨ ᱱᱚᱛᱮ ᱠᱷᱟᱱ ᱛᱮ ᱟᱬᱜᱚᱱᱟ, ᱱᱚᱰᱮ ᱫᱚᱠᱚ ᱩᱢ ᱵᱟᱲᱟᱜᱼᱟ ᱟᱹᱰᱤ ᱪᱮᱦᱨᱟ᱾ ᱱᱩᱠᱩ ᱠᱚ ᱵᱩᱨᱩ ᱠᱚ ᱪᱟᱞᱟᱜ ᱠᱟᱱᱟ ᱫᱚ ᱵᱩᱨᱩ᱾ ᱥᱟᱭᱠᱮᱞ ᱛᱮ ᱵᱩᱨᱩ ᱠᱚ ᱪᱟᱞᱟᱜ ᱠᱟᱱᱟ ᱫᱚ᱾ ᱦᱟᱱᱟ ᱠᱚ ᱪᱟᱞᱟᱜ ᱠᱟᱱᱟ ᱫᱚ, ᱱᱩᱠᱩ ᱫᱚ ᱵᱩᱨᱩ, ᱵᱩᱨᱩ᱾ ᱟᱨ ᱱᱩᱭ ᱥᱤᱠᱩᱨᱤᱴᱤ ᱞᱮ ᱧᱟᱢ ᱟᱠᱟᱫᱮᱭᱟ, ᱱᱚᱛᱮ ᱨᱮ, ᱱᱚᱛᱮ ᱨᱮ ᱧᱮᱞᱮ ᱯᱮ᱾ ᱮᱭ, ᱟᱢ ᱚᱠᱟ ᱛᱮᱢ ᱪᱟᱞᱟᱜ ᱠᱟᱱᱟ? ᱫᱮᱞᱟ ᱱᱚᱛᱮ᱾ ᱪᱤᱠᱟ ᱵᱟᱲᱟᱭᱟᱠᱚ ᱱᱩᱠᱩ ᱫᱚ? ᱢᱤᱫ ᱥᱚᱸᱜᱮ ᱵᱟᱠᱚ ᱛᱟᱲᱟᱢ ᱫᱟᱲᱮᱭᱟᱜᱼᱟ᱾ ᱱᱩᱭ ᱦᱟᱲᱟᱢ ᱵᱟᱵᱟ ᱚᱠᱟᱛᱮ ᱪᱟᱞᱟᱜ ᱠᱟᱱᱟ? ᱥᱟᱦᱟᱱ ᱟᱹᱜᱩ ᱯᱟᱞᱮᱱ᱾ ᱟᱬᱜᱚᱱ ᱢᱮ᱾ ᱪᱟᱯᱚᱞ ᱟᱛᱮ ᱜᱮ᱾ ᱟᱬᱜᱚᱱ, ᱟᱬᱜᱚᱱ ᱢᱮ᱾ ᱥᱟᱵ ᱧᱚᱜ ᱢᱮ᱾ पकड़ो, पकड़ो। मैंने झूला ना, मैंने झूला ना। ᱦᱟᱱᱟ ᱫᱚ ᱥᱠᱩᱞ ᱠᱟᱱᱟ ᱵᱷᱟᱹᱭ, ᱛᱚ ᱱᱚᱰᱮ ᱜᱤᱫᱽᱨᱟᱹ ᱠᱚᱠᱚ᱾ One, two, three. ᱜᱤᱫᱽᱨᱟᱹ ᱢᱚᱡᱟ ᱧᱮᱞᱚᱜ ᱛᱟᱠᱚ᱾ ᱟᱨ ᱱᱚᱰᱮ ᱢᱮᱱᱟᱜ ᱞᱮᱭᱟ, ᱱᱚᱰᱮ ᱜᱤᱫᱽᱨᱟᱹ ᱠᱚᱠᱚ ᱦᱚᱡᱚ ᱦᱚᱡᱚ ᱠᱚ ᱟᱬᱜᱚᱱ ᱠᱟᱱᱟ ᱵᱷᱟᱹᱭ᱾ ᱱᱚᱜᱼᱚᱭ ᱤᱭᱟᱹ ᱢᱮᱱᱟᱜᱼᱟ ᱱᱚᱰᱮ ᱥᱮ, ᱛᱚ ᱚᱱᱟ ᱞᱟᱹᱜᱤᱫ ᱟᱹᱰᱤ ᱪᱮᱦᱨᱟ᱾ ᱱᱟᱯᱟᱭ ᱠᱟᱱᱟ ᱱᱚᱰᱮ᱾ ᱟᱧᱡᱚᱞᱤ 5 ᱯᱷᱤᱴ ᱦᱩᱭᱱᱟ, ᱦᱮᱸ ᱥᱮ? ᱪᱮᱛᱟᱱ ᱜᱮᱭᱟᱭ᱾ ᱦᱮᱸ, 5.5 ᱯᱷᱤᱴ ᱦᱟᱭᱤᱴ ᱱᱚᱰᱮ᱾ ᱟᱨ ᱱᱚᱰᱮ ᱩᱲᱤᱭᱟ ᱛᱮᱠᱚ ᱚᱞ ᱟᱠᱟᱫ, ᱱᱚᱣᱟ ᱵᱟᱞᱮ ᱯᱟᱲᱦᱟᱣ ᱫᱟᱲᱮᱭᱟᱜ ᱠᱟᱱᱟ ᱵᱷᱟᱹᱭ᱾ ᱚᱠᱚᱭ ᱠᱚ ᱩᱲᱤᱭᱟ ᱯᱟᱲᱦᱟᱣ ᱠᱚ ᱵᱟᱲᱟᱭ ᱠᱟᱱᱟ᱾ ᱢᱟᱨᱮ ᱠᱷᱚᱱᱟᱜ ᱜᱮ ᱠᱚᱭᱚᱜ ᱠᱟᱱ, ᱵᱟᱭ ᱵᱚᱞᱚᱱ ᱠᱟᱱᱟ᱾